ᱥᱟᱱᱟᱢ ᱠᱚᱜᱮ ᱡᱚᱦᱟᱨ᱾ ᱟᱨ ᱛᱮᱦᱮᱧ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱡᱟᱦᱟᱸ ᱡᱩᱵᱚ ᱥᱟᱛᱷᱤ ᱞᱤᱭᱮ ᱡᱟᱦᱟᱸ ᱢᱤᱫᱴᱟᱝ ᱠᱩᱠᱞᱤ ᱛᱟᱦᱮᱸ ᱞᱮᱱᱟ, ᱚᱱᱟ ᱞᱤᱭᱮ ᱜᱮ ᱛᱮᱦᱮᱧ ᱫᱚᱧ ᱞᱟᱹᱭᱟ ᱡᱮ ᱡᱩᱵᱚ ᱥᱟᱛᱷᱤ ᱫᱚ ᱵᱚᱱᱫᱚ ᱫᱚ ᱵᱟᱭ ᱵᱚᱱᱫᱚ ᱟᱠᱟᱱᱟ᱾ ᱢᱩᱠᱷᱭᱚᱢᱚᱱᱛᱨᱤ ᱜᱷᱳᱥᱚᱱᱟ ᱟᱠᱟᱫᱼᱟ ᱡᱮ ᱡᱟᱦᱟᱸ ᱞᱟᱦᱟ ᱛᱮᱱᱟᱜ ᱯᱨᱚᱠᱚᱞᱯᱚ, ᱚᱱᱟ ᱠᱚᱫᱚ ᱠᱳᱱᱳ ᱨᱚᱠᱚᱢ ᱵᱷᱟᱵᱛᱮ ᱵᱟᱝ ᱵᱚᱱᱫᱚᱜᱼᱟ, ᱢᱮᱱᱠᱷᱟᱱ ᱚᱱᱟ ᱠᱚᱫᱚ ᱦᱟᱸᱜ ᱪᱟᱹᱞᱩᱜᱼᱟ᱾ ᱟᱨ ᱡᱟᱦᱟᱸ ᱡᱩᱵᱚ ᱥᱚᱠᱛᱤ ᱯᱮ ᱞᱟᱹᱭᱮᱜᱼᱟ, ᱡᱩᱵᱚ ᱥᱚᱠᱛᱤ ᱫᱚ ᱠᱟᱨᱰ, ᱡᱟᱦᱟᱸ ᱚᱱᱟ ᱡᱩᱵᱚ ᱥᱚᱠᱛᱤ ᱠᱟᱨᱰ ᱨᱮᱱᱟᱜ ᱫᱚ ᱱᱚᱝᱠᱟ ᱥᱩᱵᱤᱫᱷᱟ ᱠᱟᱱᱟ, ᱱᱚᱣᱟ ᱡᱩᱵᱚ ᱥᱚᱠᱛᱤ ᱠᱟᱨᱰ ᱫᱚ ᱮᱠᱷᱚᱱᱳ ᱮᱯᱞᱟᱭ ᱫᱚ ᱟᱹᱣᱨᱤ ᱟᱨᱟᱢᱵᱷᱚᱜᱼᱟ᱾ ᱢᱮᱱᱠᱷᱟᱱ ᱟᱹᱰᱤ ᱜᱟᱱ ᱜᱮᱯᱮ ᱠᱩᱞᱤᱧ ᱠᱟᱱᱟ ᱡᱮ ᱚᱱᱟ ᱠᱤ ᱮᱯᱞᱟᱭ ᱟᱨᱟᱢᱵᱷᱚᱭᱮᱱᱟ? ᱟᱨ ᱟᱹᱰᱤ ᱜᱟᱱ ᱜᱮ ᱯᱷᱳᱱ ᱦᱚᱸᱠᱚ ᱯᱷᱳᱱᱮᱜᱼᱟ ᱡᱮ ᱡᱩᱵᱚ ᱥᱟᱛᱷᱤ ᱠᱤ ᱮᱯᱞᱟᱭ ᱟᱨᱟᱢᱵᱷᱚ ᱟᱠᱟᱱᱟ? ᱤᱧ ᱫᱚᱧ, ᱚᱱᱟ ᱫᱚ ᱮᱯᱞᱟᱭ ᱫᱚ ᱟᱹᱣᱨᱤ ᱟᱨᱟᱢᱵᱷᱚᱜᱼᱟ, ᱢᱮᱱᱠᱷᱟᱱ ᱚᱱᱟ ᱮᱠᱷᱚᱱᱳ ᱟᱯᱰᱮᱴ ᱪᱟᱞᱟᱜ ᱠᱟᱱᱟ᱾ ᱛᱚ ᱚᱱᱟ ᱡᱩᱵᱚ ᱥᱟᱛᱷᱤ ᱠᱟᱨᱰ ᱠᱚᱨᱟᱣ ᱞᱮᱠᱷᱟᱱ ᱪᱮᱫ ᱥᱩᱵᱤᱫᱷᱟ ᱧᱟᱢᱚᱜᱼᱟ? ᱡᱩᱵᱚ ᱥᱟᱛᱷᱤ ᱠᱟᱨᱰ ᱠᱚᱨᱟᱣ ᱞᱮᱠᱷᱟᱱ ᱥᱚᱨᱠᱟᱨ, ᱟᱨ ᱢᱤᱫᱴᱟᱝ ᱠᱟᱛᱷᱟ ᱦᱩᱭᱩᱜ ᱠᱟᱱᱟ, ᱚᱱᱟ ᱮᱠᱷᱚᱱᱳ ᱮᱯᱞᱟᱭ ᱫᱚ ᱟᱹᱣᱨᱤ ᱟᱨᱟᱢᱵᱷᱚᱜᱼᱟ, ᱟᱨ ᱵᱤᱥᱛᱟᱨᱤᱛ ᱟᱹᱣᱨᱤ ᱠᱚ ᱞᱟᱹᱭᱟ ᱡᱮ ᱪᱮᱫ ᱞᱮᱠᱟ ᱪᱮᱫ ᱚᱱᱟ ᱨᱮᱱᱟᱜ ᱠᱟᱹᱢᱤ ᱠᱚ᱾ ᱟᱨ ᱡᱟᱦᱟᱸ ᱡᱩᱵᱚ ᱥᱚᱠᱛᱤ, ᱚᱱᱟ ᱡᱩᱵᱚ ᱥᱟᱛᱷᱤ ᱫᱚ ᱪᱮᱫ ᱠᱚᱯᱮ ᱧᱟᱢᱟ? ᱡᱩᱵᱚ ᱥᱟᱛᱷᱤ ᱫᱚ ᱟᱯᱮ ᱡᱟᱦᱟᱸ ᱠᱚᱯᱮ ᱯᱷᱤᱞᱟᱯ ᱟᱠᱟᱫᱼᱟ, ᱚᱱᱟ ᱫᱚ ᱩᱱᱠᱩ ᱫᱚ ᱢᱚᱴᱟᱢᱩᱴᱤ ᱡᱩᱱ ᱢᱟᱥ ᱠᱷᱚᱱᱟᱜ ᱜᱮ ᱟᱨᱚ ᱚᱱᱟ ᱴᱟᱠᱟ ᱫᱚ, ᱡᱟᱦᱟᱸ 1500 ᱴᱟᱠᱟ ᱛᱮ, ᱚᱱᱟ ᱠᱚᱫᱚ ᱯᱮ ᱧᱟᱢᱮᱜᱼᱟ᱾ ᱡᱮᱛ ᱦᱟᱹᱵᱤᱡ ᱡᱩᱵᱚ ᱥᱚᱠᱛᱤ ᱯᱨᱚᱠᱚᱞᱯᱚ ᱟᱹᱣᱨᱤ ᱪᱟᱹᱞᱩᱜᱼᱟ, ᱟᱹᱣᱨᱤ ᱪᱟᱹᱞᱩ ᱦᱟᱹᱵᱤᱡ ᱢᱚᱴᱟᱢᱩᱴᱤ 1500 ᱴᱟᱠᱟ ᱠᱟᱛᱮ ᱜᱮᱯᱮ ᱧᱟᱢᱟ᱾ ᱟᱨ ᱡᱟᱦᱟᱸᱭ ᱠᱚ ᱱᱟᱣᱟ ᱛᱮ ᱮᱯᱞᱟᱭ ᱠᱚᱫᱚ, ᱩᱱᱠᱩ ᱫᱚ ᱮᱠᱷᱚᱱᱳ ᱟᱹᱣᱨᱤ ᱠᱚ ᱮᱯᱞᱟᱭ ᱨᱮᱱᱟᱜ ᱫᱚ ᱟᱹᱣᱨᱤ ᱠᱚ ᱞᱟᱹᱭᱟ ᱰᱮᱴ ᱫᱚ, ᱢᱮᱱᱠᱷᱟᱱ ᱞᱟᱹᱭ ᱞᱮᱠᱷᱟᱱ ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱟᱨ ᱡᱟᱦᱟᱸᱭ ᱠᱚ ᱚᱱᱱᱚᱯᱩᱨᱱᱟ ᱵᱷᱟᱱᱰᱟᱨ, ᱟᱨ ᱚᱱᱱᱚᱯᱩᱨᱱᱟ ᱵᱷᱟᱱᱰᱟᱨ ᱫᱚ ᱪᱤᱠᱟᱹ ᱛᱮᱯᱮ ᱧᱟᱢᱟ? ᱚᱱᱟ ᱫᱚ ᱚᱱᱱᱚᱯᱩᱨᱱᱟ ᱵᱷᱟᱱᱰᱟᱨ ᱫᱚ ᱡᱟᱦᱟᱸᱭ ᱞᱚᱠᱠᱷᱤ ᱵᱷᱟᱱᱰᱟᱨ ᱨᱮᱯᱮ ᱧᱟᱢᱮᱫ ᱛᱟᱦᱮᱸᱫ, ᱩᱱᱠᱩ ᱫᱚ 1 ᱡᱩᱱ ᱠᱷᱚᱱᱟᱜ ᱜᱮ ᱚᱱᱟ ᱚᱱᱱᱚᱯᱩᱨᱱᱟ ᱦᱤᱥᱟᱹᱵ ᱛᱮ ᱚᱱᱟᱜᱮ 3000 ᱴᱟᱠᱟ ᱠᱟᱛᱮ ᱵᱚᱞᱚᱱᱟ ᱩᱱᱠᱩᱣᱟᱜ ᱮᱠᱟᱣᱩᱱᱴ ᱨᱮ᱾ ᱟᱨ ᱡᱩᱫᱤ ᱩᱱᱠᱩᱣᱟᱜ, ᱮᱠᱢᱟᱛᱨᱚ ᱩᱱᱠᱩᱣᱟᱜ ᱜᱮ ᱵᱚᱞᱚᱱᱟ, ᱡᱟᱦᱟᱸᱭ ᱠᱚ DBT link ᱛᱟᱦᱮᱱᱟ, ᱩᱱᱠᱩᱣᱟᱜ ᱜᱮ ᱮᱠᱢᱟᱛᱨᱚ ᱵᱚᱞᱚᱱᱟ, ᱵᱟᱝᱠᱷᱟᱱ ᱫᱚ DBT link ᱵᱟᱝ ᱛᱟᱦᱮᱱ ᱢᱟ ᱵᱮᱝᱠ ᱥᱟᱶᱛᱮ, ᱛᱟᱦᱚᱞᱮ ᱩᱱᱠᱩ ᱫᱚ ᱵᱟᱝ ᱵᱚᱞᱚᱱᱟ ᱴᱟᱠᱟ᱾ ᱟᱨ ᱚᱱᱱᱚᱯᱩᱨᱱᱟ ᱵᱷᱟᱱᱰᱟᱨ, ᱚᱱᱱᱚᱯᱩᱨᱱᱟ ᱵᱷᱟᱱᱰᱟᱨ ᱫᱚ ᱚᱠᱚᱭ ᱯᱮ ᱞᱟᱹᱭᱮᱫᱼᱟ ᱡᱮ ᱛᱟᱦᱚᱞᱮ ᱞᱚᱠᱠᱷᱤ ᱵᱷᱟᱱᱰᱟᱨ ᱦᱚᱸᱞᱮ ᱧᱟᱢ ᱮᱫᱟ ᱠᱤ, ᱚᱱᱟ ᱦᱚᱸᱞᱮ ᱧᱟᱢᱟ 1500 ᱴᱟᱠᱟ, ᱟᱨ ᱚᱱᱱᱚᱯᱩᱨᱱᱟ ᱵᱷᱟᱱᱰᱟᱨ ᱦᱚᱸᱞᱮ ᱧᱟᱢᱟ? ᱵᱟᱝ, ᱞᱚᱠᱠᱷᱤ ᱵᱷᱟᱱᱰᱟᱨ ᱯᱩᱭᱥᱟᱹ ᱨᱮᱜᱮ ᱡᱟᱦᱟᱸ ᱵᱚᱞᱚ ᱠᱚᱜᱼᱟ ᱵᱮᱝᱠ ᱨᱮ, ᱚᱱᱟ ᱵᱮᱝᱠ ᱨᱮᱜᱮ ᱚᱱᱱᱚᱯᱩᱨᱱᱟ ᱵᱷᱟᱱᱰᱟᱨ ᱦᱚᱸ ᱵᱚᱞᱚᱱᱟ᱾ ᱟᱨ ᱡᱩᱫᱤ DBT link ᱛᱟᱦᱮᱱᱟ, ᱩᱱᱠᱩᱣᱟᱜ ᱜᱮ ᱵᱚᱞᱚᱱᱟ᱾ ᱟᱨ ᱚᱱᱟ ᱦᱚᱸ ᱱᱟᱣᱟ ᱠᱟᱭᱛᱮ ᱮᱯᱞᱟᱭ ᱟᱨᱟᱢᱵᱷᱚᱜᱼᱟ, ᱚᱯᱷᱞᱟᱭᱤᱱ ᱛᱮ ᱚᱱᱞᱟᱭᱤᱱ ᱛᱮ ᱵᱟᱱᱟᱨ ᱛᱮᱜᱮ ᱟᱨᱟᱢᱵᱷᱚᱜᱼᱟ, ᱞᱟᱹᱭ ᱠᱟᱜᱼᱟ ᱠᱚ᱾ ᱟᱨ ᱢᱤᱫᱴᱮᱱ ᱫᱚ ᱦᱩᱭᱩᱜ ᱠᱟᱱᱟ ᱡᱩᱵᱚ ᱥᱟᱛᱷᱤ᱾ ᱡᱩᱵᱚ ᱥᱟᱛᱷᱤ ᱫᱚ ᱡᱟᱦᱟᱸᱭ ᱠᱚᱯᱮ ᱮᱯᱞᱟᱭ ᱞᱮᱫ ᱛᱟᱵᱚᱱᱟ, ᱯᱚᱭᱥᱟ ᱵᱚᱞᱚᱱ ᱠᱟᱱ ᱛᱟᱦᱮᱸᱫ, ᱵᱷᱳᱴ ᱚᱠᱛᱚ ᱨᱮ ᱟᱫᱚ ᱵᱚᱱᱫᱚ ᱛᱟᱦᱮᱸ ᱞᱮᱱᱟ ᱢᱮ ᱢᱟᱥ ᱨᱮ, ᱢᱮᱱᱠᱷᱟᱱ ᱡᱩᱱ ᱠᱷᱚᱱᱟᱜ ᱚᱱᱟ ᱦᱚᱸ ᱟᱨᱟᱢᱵᱷᱚᱜᱼᱟ᱾ ᱟᱨ ᱢᱤᱫᱴᱟᱝ ᱫᱚ ᱡᱩᱵᱚ ᱥᱚᱠᱛᱤ ᱵᱷᱚᱨᱥᱟ ᱠᱟᱨᱰ᱾ ᱠᱟᱨᱰ ᱫᱚ ᱱᱚᱣᱟ ᱠᱟᱱᱟ ᱢᱤᱫᱴᱟᱝ, ᱚᱱᱟ ᱫᱚ ᱮᱠᱷᱚᱱᱳ ᱮᱯᱞᱟᱭ ᱟᱹᱣᱨᱤ ᱟᱨᱟᱢᱵᱷᱚᱜᱼᱟ᱾ ᱟᱹᱰᱤ ᱜᱟᱱ ᱯᱮ ᱠᱩᱞᱤᱭᱮᱫ ᱠᱟᱱᱟ ᱡᱮ ᱚᱲᱟᱜ ᱦᱚᱲ ᱠᱚ ᱞᱟᱹᱭ ᱟᱞᱮ ᱠᱟᱱᱟ ᱡᱮ ᱡᱩᱵᱚ ᱥᱚᱠᱛᱤ ᱵᱷᱚᱨᱥᱟ ᱠᱟᱨᱰ ᱮᱯᱞᱟᱭ ᱟᱨᱟᱢᱵᱷᱚ ᱟᱠᱟᱱᱟ᱾ ᱛᱚ ᱵᱟᱝ, ᱚᱱᱠᱟ ᱫᱚ ᱮᱠᱷᱚᱱᱳ ᱪᱮᱫ ᱟᱯᱰᱮᱴ ᱵᱟᱝ ᱦᱮᱡ ᱟᱠᱟᱱᱟ, ᱮᱯᱞᱟᱭ ᱫᱚ ᱟᱹᱣᱨᱤ ᱟᱨᱟᱢᱵᱷᱚᱜᱼᱟ᱾ ᱮᱯᱞᱟᱭ ᱟᱨᱟᱢᱵᱷᱚ ᱞᱮᱠᱷᱟᱱ ᱚᱵᱚᱥᱥᱳᱭ ᱤᱧ ᱵᱟᱲᱟᱭ ᱦᱚᱪᱚ ᱯᱮᱭᱟ᱾ ᱟᱨ ᱚᱱᱟ ᱨᱮᱱᱟᱜ ᱠᱟᱹᱢᱤ ᱫᱚ ᱱᱚᱣᱟ ᱠᱟᱱᱟ ᱡᱮ ᱡᱟᱦᱟᱸ ᱞᱮᱠᱟ ᱵᱟᱲᱟᱭ ᱠᱟᱱᱟ, ᱚᱱᱟ ᱨᱮᱱᱟᱜ ᱠᱟᱹᱢᱤ ᱫᱚ ᱱᱚᱣᱟ ᱠᱟᱱᱟ, ᱡᱟᱦᱟᱱᱟᱜ ᱡᱩᱵᱚᱠ ᱡᱟᱦᱟᱸᱭ ᱠᱚ, ᱡᱩᱵᱚᱠ ᱠᱚ ᱞᱟᱹᱜᱤᱫ ᱚᱱᱟ ᱫᱚ ᱱᱚᱣᱟ ᱡᱟᱦᱟᱱᱟᱜ ᱪᱟᱹᱠᱨᱤ ᱠᱷᱮᱛᱨᱮ ᱠᱟᱹᱴᱤᱡ ᱚᱱᱟ ᱠᱟᱨᱰ ᱠᱚᱨᱟᱣ ᱞᱮᱠᱷᱟᱱ ᱟᱢᱟᱜ ᱚᱱᱟᱨᱮ ᱰᱮᱴᱟ ᱠᱚ ᱛᱟᱦᱮᱱᱟ ᱡᱮ ᱟᱢᱟᱜ ᱠᱳᱣᱟᱞᱤᱯᱷᱤᱠᱮᱥᱚᱱ, ᱟᱢᱟᱜ ᱛᱤᱱᱟᱹᱜ ᱰᱤᱜᱽᱨᱤ ᱥᱮ ᱛᱤᱱᱟᱹᱜ, ᱦᱮᱸ ᱥᱮ, ᱠᱳᱣᱟᱞᱤᱯᱷᱤᱠᱮᱥᱚᱱ ᱠᱚ, ᱚᱱᱟ ᱠᱚᱜᱮ ᱚᱱᱟᱨᱮ ᱵᱤᱥᱮᱥ ᱩᱞᱞᱮᱠᱷ ᱛᱟᱦᱮᱱᱟ᱾ ᱢᱤᱫᱴᱟᱝ ᱠᱟᱨᱰ ᱞᱮᱠᱟ ᱚᱱᱟ ᱦᱩᱭᱩᱜᱼᱟ᱾ ᱢᱮᱱᱠᱷᱟᱱ ᱥᱮᱨᱚᱠᱚᱢ, ᱢᱮᱱᱠᱷᱟᱱ ᱚᱱᱠᱟ ᱢᱤᱫᱴᱟᱝ ᱟᱯᱟᱛᱚᱛᱚ ᱵᱟᱰᱟᱭ ᱧᱟᱢ ᱠᱟᱱᱟ᱾ ᱛᱚ ᱱᱚᱣᱟ ᱤᱭᱟᱹᱛᱮ ᱡᱩᱫᱤ ᱟᱨ ᱚᱱᱠᱟᱱᱟᱜ ᱵᱟᱰᱟᱭ ᱧᱟᱢᱚᱜᱼᱟ, ᱚᱵᱚᱥᱥᱳᱭ ᱵᱤᱥᱛᱟᱨ ᱛᱮᱧ ᱵᱟᱲᱟᱭ ᱦᱚᱪᱚ ᱯᱮᱭᱟ᱾ ᱟᱨ ᱛᱤᱥᱚᱜ ᱟᱨᱟᱢᱵᱷᱚᱜᱼᱟ, ᱟᱹᱰᱤ ᱜᱟᱱ ᱜᱮ ᱵᱷᱤᱰᱤᱭᱳ ᱠᱚᱨᱮ ᱧᱮᱞᱚᱜ ᱠᱟᱱᱟ ᱡᱮ ᱠᱚ ᱟᱨᱟᱢᱵᱷᱚ ᱟᱠᱟᱱᱟ, ᱠᱤᱱᱛᱩ ᱚᱱᱠᱟ ᱫᱚ ᱪᱮᱫ ᱟᱹᱣᱨᱤ ᱟᱨᱟᱢᱵᱷᱚᱜᱼᱟ᱾ ᱪᱤᱱᱛᱟᱹ ᱨᱮᱱᱟᱜ ᱵᱤᱥᱚᱭ ᱪᱮᱫ ᱵᱟᱝ ᱠᱟᱱᱟ, ᱡᱚᱠᱷᱚᱱ ᱟᱨᱟᱢᱵᱷᱚᱜᱼᱟ ᱚᱵᱚᱥᱥᱳᱭ ᱤᱧ ᱵᱟᱰᱟᱭ ᱦᱚᱪᱚ ᱯᱮᱭᱟ᱾ ᱟᱨ